ᱟᱹᱰᱤ ᱟᱹᱰᱤ ᱥᱟᱨᱦᱟᱣ᱾ ᱦᱟᱭ ᱜᱟᱛᱮ ᱠᱚ, ᱱᱚᱜᱼᱚᱭ ᱠᱷᱚᱭᱮᱨᱯᱟᱲᱤ ᱯᱨᱳᱜᱨᱟᱢ ᱧᱮᱞ ᱦᱮᱡ ᱦᱩᱭ ᱠᱟᱱᱟ᱾ ᱠᱷᱚᱭᱮᱨᱯᱟᱲᱤ ᱯᱟᱛᱟ ᱱᱚᱜᱼᱚᱭ ᱵᱚᱱ ᱧᱮᱞ ᱧᱟᱢ ᱮᱫᱟ ᱱᱚᱣᱟ ᱠᱚᱨᱮ᱾ ᱞᱚᱠᱠᱷᱤ ᱥᱟᱜᱚᱨ ᱠᱷᱚᱱ ᱥᱮᱴᱮᱨ ᱟᱠᱟᱱᱟ ᱩᱨᱢᱤᱞᱟ ᱢᱟᱱᱰᱤ, ᱞᱚᱠᱠᱷᱤ ᱥᱟᱜᱚᱨ ᱠᱷᱚᱱ ᱥᱮᱴᱮᱨ ᱟᱠᱟᱱᱟ᱾ ᱦᱮᱞᱳ᱾ ᱱᱩᱠᱩ ᱱᱤᱛᱚᱜ 3:30ᱴᱟ ᱵᱟᱡᱟᱜ ᱠᱟᱱᱟ, ᱱᱚᱜᱼᱚᱭ ᱦᱚᱲ ᱠᱚ ᱡᱟᱣᱨᱟᱜ ᱠᱟᱱᱟ᱾ ᱱᱚᱣᱟ ᱠᱚ ᱧᱮᱞᱮᱫ ᱠᱚᱣᱟ, ᱡᱚᱛᱚ ᱟᱥᱛᱮ ᱟᱥᱛᱮ ᱦᱚᱲ ᱠᱚ ᱦᱤᱡᱩᱜ ᱠᱟᱱᱟ᱾ আপনি একবার এখানে এসে দেখা করে যাবেন। ᱱᱚᱣᱟ ᱫᱚᱠᱟᱱ ᱠᱚ, ᱥᱴᱚᱞ ᱠᱚᱠᱚ ᱵᱟᱹᱭᱥᱟᱹᱣ ᱠᱟᱫᱟ᱾ ᱟᱨ ᱱᱩᱠᱩ ᱵᱤᱱ ᱧᱮᱞ ᱠᱚᱣᱟ, ᱧᱮᱧᱮᱞ ᱦᱚᱲ ᱠᱚ ᱦᱤᱡᱩᱜ ᱠᱟᱱ ᱜᱮᱭᱟ᱾ ᱮᱠᱷᱚᱱᱳ ᱟᱹᱰᱤ ᱦᱚᱲ ᱟᱹᱣᱨᱤ, ᱡᱟᱦᱟᱸᱭ ᱧᱤᱫᱟᱹ ᱵᱮᱲᱟ ᱯᱨᱳᱜᱨᱟᱢ ᱠᱚ ᱧᱮᱞᱟ, ᱛᱟᱨᱯᱚᱨᱮ ᱱᱚᱜᱼᱚᱭ ᱯᱟᱛᱟ ᱮᱱᱮᱡ ᱞᱟᱹᱜᱤᱫ ᱦᱚᱲ ᱠᱚ ᱦᱤᱡᱩᱜ ᱠᱟᱱᱟ᱾ ᱱᱤᱛᱚᱜ ᱦᱚᱸ ᱯᱟᱛᱟ ᱮᱱᱮᱡ ᱟᱨᱟᱢᱵᱷᱚᱜ ᱞᱟᱹᱜᱤᱫ ᱠᱤᱪᱷᱩ ᱠᱷᱚᱱ ᱯᱚᱨᱮ ᱜᱮ᱾ ᱟᱨ ᱱᱩᱠᱩ ᱠᱚ ᱧᱮᱞ ᱮᱫᱟ, ᱱᱚᱛᱮ ᱠᱷᱚᱱᱟᱜ ᱴᱟᱢᱟᱠ ᱠᱚ ᱟᱹᱜᱩᱭᱮᱫᱟ᱾ ᱟᱨ ᱱᱚᱣᱟ ᱫᱷᱟᱨᱮ ᱫᱚ ᱵᱟᱡᱟᱨ ᱞᱟᱜᱟᱣ ᱠᱟᱱᱟ᱾ ᱟᱪᱪᱷᱟ, ᱞᱟᱦᱟ ᱯᱳᱭᱞᱳ ᱜᱚᱰᱟ ᱫᱷᱟᱨᱮ ᱫᱷᱟᱨᱮ ᱛᱮᱧ ᱫᱮᱠᱷᱟᱣ ᱟᱯᱮ ᱜᱮ᱾ ᱱᱚᱜᱼᱚᱭ ᱱᱚᱣᱟ ᱠᱚᱨᱮ ᱜᱚᱰᱟ ᱫᱷᱟᱨᱮ ᱫᱷᱟᱨᱮ ᱛᱮ ᱥᱴᱚᱞ ᱦᱮᱡ ᱠᱟᱱᱟ᱾ ᱱᱚᱣᱟ ᱫᱷᱟᱨᱮ ᱫᱚ ᱱᱚᱜᱼᱚᱭ ᱯᱟᱛᱟ ᱮᱱᱮᱡ ᱠᱚ ᱜᱟᱹᱰᱤ ᱵᱚᱞᱚᱜ ᱠᱟᱱᱟ᱾ ᱱᱚᱣᱟ ᱫᱷᱟᱨᱮ ᱫᱚ ᱱᱚᱜᱼᱚᱭ ᱥᱴᱚᱞ ᱠᱚ ᱵᱟᱹᱭᱥᱟᱹᱣ ᱠᱟᱱᱟ᱾ ᱮᱠᱷᱚᱱᱳ ᱦᱚᱲ ᱟᱹᱣᱨᱤ ᱠᱚ ᱦᱤᱡᱩᱜᱼᱟ᱾ ᱦᱤᱡᱩᱜ ᱟᱠᱚ ᱦᱟᱸᱜ ᱠᱷᱟᱱ ᱠᱤᱪᱷᱩ ᱠᱷᱚᱱ ᱯᱚᱨᱮ ᱜᱮ᱾ ᱠᱷᱚᱭᱮᱨᱯᱟᱦᱟᱲᱤ ᱯᱟᱛᱟ 2024᱾ ᱱᱩᱠᱩ ᱯᱟᱛᱟ ᱮᱱᱮᱡ ᱴᱤᱢ ᱠᱚ ᱥᱮᱴᱮᱨ ᱮᱱᱟ, ᱱᱩᱠᱩ ᱠᱚ ᱧᱮᱧᱟᱢᱮᱫ ᱠᱚᱣᱟ, ᱱᱩᱠᱩ ᱜᱟᱹᱰᱤ ᱛᱮ ᱢᱟᱹᱫᱟᱹᱲᱤᱭᱟᱹ ᱠᱚ᱾ ᱟᱨ ᱟᱨ ᱱᱟᱪᱚᱱᱤᱭᱟᱹ ᱠᱚᱫᱚ ᱢᱮᱱᱟᱜ ᱠᱚᱜᱮᱭᱟ᱾ ᱱᱚᱜᱼᱚ ᱱᱚᱣᱟ ᱠᱚᱨᱮ ᱞᱩᱜᱽᱲᱤ ᱫᱚᱠᱟᱱ ᱯᱮ ᱧᱮᱧᱟᱢ ᱮᱫᱟ᱾ ᱱᱚᱜᱼᱚᱭ ᱱᱚᱣᱟ ᱠᱚᱨᱮ ᱜᱚᱴᱟ ᱜᱮ ᱞᱩᱜᱽᱲᱤ ᱫᱚᱠᱟᱱ᱾ ᱱᱚᱣᱟ ᱫᱚ ᱥᱴᱮᱡᱽ᱾ ᱱᱚᱰᱮ ᱫᱚ ᱯᱨᱚᱥᱟᱥᱚᱱ ᱠᱚ ᱢᱮᱱᱟᱜ ᱠᱚᱣᱟ ᱱᱚᱣᱟ ᱫᱷᱟᱨᱮ ᱫᱚ᱾ ᱟᱨ ᱦᱟᱱᱟ ᱫᱷᱟᱨᱮ ᱫᱚ ᱞᱟᱹᱰᱩ ᱫᱚᱠᱟᱱ ᱠᱚ, ᱦᱟᱱᱟ ᱫᱷᱟᱨᱮ ᱫᱚ᱾ ᱟᱨ ᱱᱩᱠᱩ ᱵᱚᱭᱦᱟ ᱠᱚᱯᱮ ᱧᱮᱞᱮᱫ ᱠᱚᱣᱟ ᱦᱤᱡᱩᱜ ᱩᱨᱢᱤᱞᱟ ᱢᱟᱱᱰᱤ, ᱞᱚᱠᱠᱷᱤ ᱥᱟᱜᱚᱨ ᱠᱷᱚᱱᱮ ᱥᱮᱴᱮᱨ ᱟᱠᱟᱱᱟ᱾ ᱟᱨ ᱱᱚᱣᱟ ᱥᱮᱨᱮᱧ ᱟᱨᱛᱤᱭᱟᱜ ᱵᱚᱱᱟ, ᱟᱹᱰᱤ ᱟᱹᱰᱤ ᱥᱟᱨᱦᱟᱣ, ᱠᱚᱢᱤᱴᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱤᱛᱚᱜ ᱫᱚ ᱥᱮᱨᱮᱧ ᱟᱨᱛᱤᱭᱟ ᱞᱮᱫᱟ ᱥᱟᱞ ᱠᱷᱚᱱᱮ ᱥᱮᱴᱮᱨ ᱟᱠᱟᱱᱟ ᱞᱚᱠᱠᱷᱚᱱ ᱦᱟᱸᱥᱫᱟ᱾ ᱢᱟ ᱮᱱᱠᱷᱟᱱ ᱞᱚᱠᱠᱷᱚᱱ ᱦᱟᱸᱥᱫᱟ, ᱱᱚᱜᱼᱚᱭ ᱥᱴᱮᱡᱽ ᱯᱨᱳᱜᱨᱟᱢ ᱦᱩᱭᱩᱜ ᱟᱹᱵᱤᱱᱟᱜ ᱥᱮᱨᱮᱧ ᱟᱨᱛᱤ ᱵᱤᱱ᱾ ᱟᱪᱪᱷᱟ, ᱟᱹᱞᱤᱧ ᱢᱤᱫᱴᱟᱝ ᱥᱮᱨᱮᱧ ᱞᱤᱧ ᱟᱬᱛᱤᱭᱮᱫᱟ᱾ ᱤᱧ ᱠᱷᱚᱱ ᱢᱟᱨᱟᱝ ᱠᱚᱫᱚ ᱵᱚᱭᱦᱟ ᱠᱚ, ᱫᱟᱫᱟ ᱥᱮ ᱟᱭᱳ ᱠᱚᱫᱚ, ᱱᱚᱜᱼᱚᱭ ᱦᱟᱸᱜ ᱥᱮᱨᱮᱧ ᱫᱚᱠᱚ ᱟᱸᱡᱚᱢ ᱛᱟᱵᱚᱱᱟ᱾ ᱫᱤᱫᱤ, ᱤᱧ ᱠᱷᱚᱱ ᱦᱩᱰᱤᱧ ᱠᱚᱫᱚ ᱡᱟᱦᱟᱸᱭ ᱢᱟᱹᱭ ᱛᱟᱠᱚ, ᱱᱚᱜᱼᱚᱭ ᱯᱮᱲᱟ ᱠᱚᱠᱚ ᱦᱤᱡᱩᱜ ᱠᱟᱱ ᱜᱮᱭᱟ ᱱᱚᱣᱟ ᱯᱟᱛᱟ ᱮᱱᱮᱡ ᱪᱟᱹᱞᱩᱜ ᱞᱟᱹᱜᱤᱫ᱾ ᱱᱚᱜᱼᱚ ᱱᱟ ᱫᱷᱟᱨᱮ ᱫᱚᱠᱟᱱ ᱠᱚᱠᱚ ᱵᱟᱹᱭᱥᱟᱹᱣ ᱠᱟᱫᱟ᱾ ᱞᱚᱴᱟ ᱫᱟᱜ ᱫᱚ ᱢᱟᱡᱚᱱᱮ, ᱞᱚᱴᱟ ᱫᱟᱜ ᱫᱚ ᱥᱟᱡᱚᱱᱮ᱾ ᱞᱚᱴᱟ ᱫᱟᱜ ᱫᱚ ᱢᱟᱡᱚᱱᱮ, ᱚᱸᱰᱮ ᱵᱳᱭ ᱫᱚᱠᱟᱱ ᱠᱚ, ᱳᱭᱮᱥᱴ ᱵᱮᱝᱜᱚᱞ ᱥᱤᱰᱩᱞ ᱣᱮᱞᱯᱷᱮᱭᱟᱨ ᱮᱥᱳᱥᱤᱭᱮᱥᱚᱱ, ᱯᱟᱲᱠᱷᱚᱸᱰ ᱦᱟᱸᱥᱫᱟ ᱥᱟᱨᱞᱳᱴ᱾ ᱱᱩᱠᱩ ᱯᱮ ᱧᱮᱞᱮᱫ ᱠᱚᱣᱟ, ᱩᱱᱠᱩ ᱡᱟᱣᱨᱟ ᱴᱷᱤᱠ ᱠᱟᱱᱟ ᱠᱚ ᱱᱚᱛᱮ᱾ ᱟᱨ ᱤᱪᱟᱹᱜ ᱜᱟᱲ ᱵᱩᱠ ᱥᱴᱚᱞ᱾ ᱟᱨ ᱱᱚᱣᱟ ᱫᱚ ᱦᱩᱭᱩᱜ ᱠᱟᱱᱟ ᱢᱟᱨᱥᱟᱞ, ᱟᱹᱠᱤᱞ ᱢᱟᱨᱥᱟᱞ᱾ ᱟᱹᱠᱤᱞ ᱢᱟᱨᱥᱟᱞ ᱯᱚᱛᱚᱵ ᱢᱟᱰᱮᱨ, ᱫᱷᱤᱨᱮᱱᱫᱨᱚᱱᱟᱛᱷ ᱢᱩᱨᱢᱩ, ᱦᱚᱞᱩᱫ ᱠᱚᱞᱟᱱᱤ ᱢᱳᱲ, ᱜᱚᱫᱟ ᱨᱳᱰ᱾ ᱱᱚᱣᱟ ᱫᱷᱟᱨᱮ ᱫᱚ ᱱᱚᱜᱼᱚᱭ ᱢᱤᱫᱴᱟᱝ ᱜᱤᱫᱽᱨᱟᱹ ᱠᱷᱮᱞ ᱨᱮᱱᱟᱜ ᱠᱚ ᱟᱹᱜᱩ ᱠᱟᱫᱟ, ᱫᱚᱱ ᱵᱟᱲᱟ᱾ ᱱᱚᱸᱰᱮ ᱠᱚ ᱡᱤᱨᱟᱹᱜ ᱠᱟᱱᱟ, ᱡᱟᱦᱟᱸᱭ ᱠᱚ ᱥᱟᱺᱜᱤᱧ ᱠᱷᱚᱱ ᱠᱚ ᱦᱮᱡ ᱠᱟᱱᱟ, ᱩᱱᱠᱩ ᱠᱚ ᱡᱤᱨᱟᱹᱣ ᱵᱟᱲᱟᱜ ᱠᱟᱱᱟ᱾ ᱱᱚᱸᱰᱮ ᱵᱟᱨᱭᱟ ᱵᱚᱭᱦᱟ ᱱᱚᱜᱼᱚᱭ ᱵᱮᱞᱩᱱ ᱠᱤᱱ ᱫᱚᱠᱟᱱ ᱠᱟᱜᱼᱟ᱾ ᱟᱨ ᱱᱚᱸᱰᱮ ᱟᱭᱤᱥᱠᱨᱤᱢ ᱫᱚᱠᱟᱱ᱾ ᱟᱨ ᱱᱚᱸᱰᱮ ᱠᱚ ᱧᱮᱞ ᱫᱟ ᱡᱚᱛᱚ ᱠᱤᱪᱷᱩ ᱧᱟᱢᱚᱜ ᱠᱟᱱᱟ᱾ ᱛᱟᱨᱣᱟᱲᱤ ᱠᱚ, ᱠᱟᱹᱯᱤ ᱠᱚ, ᱴᱟᱸᱜᱟ ᱠᱚ, ᱥᱟᱠᱣᱟ ᱠᱚ, ᱦᱮᱸ, ᱥᱟᱨ ᱨᱮᱱᱟᱜ ᱛᱷᱚᱞᱟ ᱠᱚ, ᱡᱚᱛᱚ ᱠᱚ ᱧᱟᱢᱚᱜ ᱠᱟᱱᱟ ᱱᱚᱰᱮ᱾ ᱱᱚᱜᱼᱚᱭ ᱱᱤᱛᱚᱜ ᱜᱚᱰᱟ ᱥᱮᱫ ᱪᱟᱞᱟᱜ ᱦᱩᱭᱩᱜ ᱠᱟᱱᱟ᱾ ᱦᱟᱸᱰᱮ ᱫᱚ ᱚᱱᱟ ᱦᱟᱣᱟ ᱠᱷᱮᱞ ᱛᱮᱱᱟᱜ ᱠᱚ ᱟᱹᱜᱩ ᱠᱟᱫᱟ ᱚᱱᱟ ᱫᱷᱟᱨᱮ ᱫᱚ᱾ ᱩᱱᱠᱩ ᱦᱚᱲ ᱯᱮ ᱧᱮᱞ ᱧᱟᱢ ᱫᱟᱲᱮᱭᱟᱠᱚ ᱠᱟᱱᱟ, ᱡᱚᱛᱚ ᱧᱮᱞ ᱞᱟᱹᱜᱤᱫ ᱠᱚ ᱦᱮᱡ ᱠᱟᱱᱟ᱾ ᱩᱱᱠᱩ ᱜᱚᱰᱟ ᱥᱮᱫ ᱡᱚᱛᱚ ᱠᱚ ᱦᱮᱡ ᱡᱟᱣᱨᱟᱜ ᱠᱟᱱᱟ᱾ ᱱᱚᱜᱼᱚᱭ ᱯᱟᱛᱟ ᱮᱱᱮᱡ ᱞᱟᱹᱜᱤᱫ ᱨᱮᱰᱤ ᱯᱨᱟᱭ᱾ ᱱᱚᱜᱼᱚᱭ ᱱᱚᱣᱟ ᱫᱷᱟᱨᱮ ᱞᱟᱰᱩ ᱫᱚᱠᱟᱱ, ᱡᱷᱤᱞᱟᱹᱯᱤ ᱫᱚᱠᱟᱱ ᱯᱮ ᱧᱮᱞ ᱧᱟᱢ ᱮᱫᱟ᱾ ᱱᱚᱜᱼᱚᱭ ᱡᱷᱤᱞᱟᱹᱯᱤ ᱫᱚᱠᱟᱱ ᱠᱚ, ᱞᱟᱰᱩ ᱠᱚ ᱫᱚᱠᱟᱱ ᱨᱮᱰᱤ ᱠᱟᱜᱼᱟ ᱠᱚ, ᱥᱴᱚᱞ ᱠᱚ᱾ ᱟᱨ ᱦᱟᱱᱮ ᱦᱟᱱᱟ ᱫᱷᱟᱨᱮ ᱫᱚ ᱢᱤᱱᱤ ᱢᱟᱨᱠᱮᱴ ᱞᱟᱜᱟᱣ ᱠᱟᱱᱟ᱾ ᱚᱱᱟ ᱫᱷᱟᱨᱮ ᱮᱠᱷᱚᱱᱳ ᱦᱚᱲ ᱟᱹᱣᱨᱤ ᱠᱚ ᱦᱤᱡᱩᱜᱼᱟ, ᱦᱤᱡᱩᱜ ᱟᱠᱚ ᱦᱟᱸᱜ ᱠᱷᱟᱱ ᱠᱤᱪᱷᱩ ᱠᱷᱚᱱ ᱯᱚᱨᱮ ᱜᱮ᱾ ᱟᱨ ᱱᱚᱣᱟ ᱞᱟᱰᱩ ᱫᱚᱠᱟᱱ, ᱨᱤᱞᱟᱹᱢᱟᱞᱟ ᱞᱟᱰᱩ ᱫᱚᱠᱟᱱ ᱠᱚ ᱞᱟᱜᱟᱣ ᱠᱟᱜᱼᱟ᱾ ᱟᱨ ᱱᱚᱜᱼᱚᱭ ᱞᱟᱰᱩ ᱫᱚᱠᱟᱱ ᱯᱮ ᱧᱟᱢ ᱮᱫᱟ᱾ ᱱᱩᱠᱩ ᱱᱚᱛᱮ ᱜᱚᱰᱟ ᱥᱮᱫ᱾ ᱥᱤᱫᱩ ᱠᱟᱹᱱᱦᱩ ᱩᱭᱦᱟᱹᱨ ᱧᱩᱢ ᱵᱟᱭᱥᱤ ᱠᱚᱢᱤᱴᱤ ᱯᱟᱦᱴᱟ ᱠᱷᱚᱱ ᱞᱚᱠᱷᱚᱱ ᱦᱟᱸᱥᱫᱟ, ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱫᱚ ᱢᱚᱧᱪᱚ ᱫᱚ ᱚᱱᱟᱴᱟᱜ ᱜᱮ, ᱚᱱᱮ ᱡᱟᱦᱟᱸ ᱯᱮ ᱧᱮᱞ ᱧᱟᱢ ᱮᱫᱟ, ᱚᱱᱟ ᱜᱮ ᱢᱚᱧᱪᱚ᱾ ᱚᱸᱰᱮ ᱜᱮ ᱯᱨᱳᱜᱨᱟᱢ ᱠᱚ ᱦᱩᱭᱩᱜᱼᱟ᱾ ᱵᱟᱵᱩᱞᱟᱞ ᱦᱮᱢᱵᱨᱚᱢ᱾ ᱟᱨ ᱱᱚᱣᱟ ᱫᱚ ᱦᱩᱭᱩᱜ ᱠᱟᱱᱟ ᱜᱚᱰᱟ, ᱱᱚᱣᱟ ᱠᱚᱨᱮ ᱫᱩᱲᱩᱵ ᱠᱟᱛᱮ ᱯᱨᱳᱜᱨᱟᱢ ᱠᱚ ᱧᱮᱞᱟ ᱟᱨ ᱯᱟᱛᱟ ᱮᱱᱮᱡ ᱱᱚᱰᱮ ᱜᱮ ᱦᱩᱭᱩᱜᱼᱟ᱾ ᱡᱚᱦᱟᱨ᱾ ᱦᱮᱡ ᱥᱮᱴᱮᱨ ᱟᱠᱟᱱ ᱧᱮᱧᱮᱞᱤᱭᱟᱹ, ᱥᱩᱯᱩᱨᱤᱭᱟᱹ, ᱟᱭᱳ ᱵᱟᱵᱟ, ᱱᱤᱛᱚᱜ ᱠᱷᱚᱱᱟᱜ ᱡᱷᱤᱞᱟᱹᱯᱤ ᱨᱮᱰᱤ ᱠᱟᱛᱮ ᱠᱚ ᱫᱚᱦᱚ ᱠᱟᱫᱟ, ᱧᱮᱞ ᱫᱟᱲᱮᱭᱟᱜ ᱠᱟᱱᱟ᱾ ᱡᱷᱤᱞᱟᱹᱯᱤ ᱯᱩᱨᱟᱹ ᱛᱷᱟᱹᱨᱤ ᱯᱮᱨᱮᱡ ᱛᱷᱟᱹᱨᱤ ᱨᱮᱰᱤ ᱢᱮᱱᱟᱜᱼᱟ᱾ ᱵᱟᱨ ᱠᱳᱰ ᱥᱩᱵᱤᱫᱷᱟ ᱦᱚᱸ ᱢᱮᱱᱟᱜᱼᱟ, ᱡᱟᱦᱟᱸᱭ ᱠᱚ ᱯᱚᱭᱥᱟ ᱠᱚ ᱵᱟᱯᱮ ᱟᱹᱜᱩ ᱠᱟᱫᱟ, ᱥᱠᱮᱱ ᱠᱟᱛᱮ ᱦᱚᱸᱯᱮ ᱦᱟᱛᱟᱣ ᱫᱟᱲᱮᱭᱟᱜᱼᱟ᱾ ᱟᱨ ᱱᱚᱣᱟ ᱫᱷᱟᱨᱮ ᱦᱚᱸ ᱞᱟᱹᱰᱩ ᱫᱚᱠᱟᱱ᱾ ᱟᱨ ᱱᱚᱣᱟ ᱫᱚ ᱦᱩᱭᱩᱜ ᱠᱟᱱᱟ ᱰᱟᱺᱜᱩᱣᱟᱹ ᱠᱚᱲᱟ ᱠᱚᱣᱟᱜ 1 ᱱᱚᱢᱵᱚᱨ ᱡᱷᱤᱞᱟᱹᱯᱤ ᱫᱚᱠᱟᱱ᱾ ᱱᱩᱠᱩ ᱟᱞᱮᱨᱮᱱ ᱰᱟᱺᱜᱩᱣᱟᱹ ᱠᱚᱲᱟ ᱠᱚ᱾ ᱱᱩᱠᱩᱴᱟᱜ ᱯᱮ ᱧᱮᱧᱟᱢᱮᱫ ᱠᱚᱣᱟ, ᱨᱮᱰᱤ ᱜᱮᱭᱟ ᱡᱤᱞᱟᱹᱯᱤ ᱠᱚ᱾ ᱟᱨ ᱱᱚᱣᱟ ᱱᱚᱛᱮ ᱦᱚᱸ ᱞᱟᱹᱰᱩ ᱫᱚᱠᱟᱱ, ᱱᱚᱣᱟ ᱠᱚᱨᱮ ᱦᱚᱸ ᱢᱮᱱᱟᱜ ᱜᱮᱭᱟ᱾ ᱟᱫᱚ ᱦᱟᱱᱛᱮ ᱫᱚ ᱵᱟᱵᱚᱱ ᱪᱟᱞᱟᱜᱼᱟ᱾ ᱟᱪᱪᱷᱟ, ᱱᱚᱛᱮ ᱢᱤᱱᱤ ᱢᱟᱨᱠᱮᱴ ᱥᱮᱫ᱾ ᱱᱚᱣᱟ ᱫᱚ ᱢᱤᱱᱤ ᱢᱟᱨᱠᱮᱴ, ᱱᱚᱣᱟ ᱯᱮ ᱧᱟᱢ ᱮᱫᱟ᱾ ᱟᱨ ᱱᱚᱸᱰᱮ ᱫᱚ ᱥᱟᱲᱯᱟ ᱠᱚ ᱫᱚᱠᱟᱱ ᱠᱟᱜᱼᱟ᱾ ᱚᱸᱰᱮ ᱵᱤᱱ ᱧᱮᱞ ᱫᱚ ᱥᱟᱲᱯᱟ᱾ ᱱᱚᱜᱼᱚᱭ᱾ ᱟᱨ ᱱᱚᱣᱟ ᱫᱷᱟᱨᱮ ᱫᱚ ᱢᱤᱱᱤ ᱢᱟᱨᱠᱮᱴ᱾ ᱢᱤᱱᱤ ᱢᱟᱨᱠᱮᱴ ᱱᱚᱣᱟ ᱫᱷᱟᱨᱮ᱾ ᱱᱚᱣᱟ ᱫᱷᱟᱨᱮ ᱫᱚ ᱮᱜᱽᱨᱳᱞ, ᱪᱟᱣᱢᱤᱱ ᱠᱚ᱾ ᱵᱷᱤᱲ ᱯᱮ ᱧᱮᱞ ᱮᱫᱟ, ᱟᱹᱰᱤ ᱡᱟᱹᱥᱛᱤ ᱵᱷᱤᱲ ᱠᱟᱱᱟ᱾ ᱟᱨ ᱱᱤᱛᱚᱜ ᱜᱮ ᱵᱞᱚᱜ ᱤᱧ ᱠᱚᱨᱟᱣ ᱮᱫᱟ, ᱯᱚᱨᱮ ᱛᱮ ᱦᱟᱸᱜ ᱠᱷᱟᱱ ᱥᱚᱢᱚᱭ ᱵᱟᱹᱧ ᱧᱟᱢᱟ ᱵᱟᱠᱷᱟᱱ᱾ ᱱᱩᱠᱩ ᱵᱟᱹᱧ ᱧᱟᱢᱮᱫ ᱠᱚᱣᱟ᱾ ᱵᱮᱜᱽ ᱫᱚᱠᱟᱱ, ᱱᱚᱸᱰᱮ ᱫᱚ ᱠᱚᱥᱢᱮᱴᱤᱠ᱾ ᱟᱨ ᱱᱚᱜᱼᱚᱭ ᱵᱟᱦᱟ ᱠᱚ, ᱱᱚᱜᱼᱚᱭ ᱜᱟᱹᱰᱤ, ᱵᱚᱭᱦᱟ ᱵᱟᱹᱵᱩ ᱜᱤᱫᱽᱨᱟᱹ ᱧᱩᱨᱩᱭᱮᱱ ᱛᱟᱭᱟ, ᱦᱟᱛᱟᱣ ᱠᱟᱫᱟ ᱟᱹᱰᱤ ᱢᱟᱨᱟᱝ ᱜᱟᱹᱰᱤ᱾ ᱟᱨ ᱱᱚᱜᱼᱚᱸᱰᱮ ᱪᱚᱥᱢᱟ ᱫᱚᱠᱟᱱ ᱧᱮᱞ ᱧᱟᱢ ᱫᱟᱯᱮ᱾ ᱡᱟᱦᱟᱸᱭ ᱠᱚᱣᱟᱜ ᱪᱚᱥᱢᱟ ᱠᱚ ᱫᱚᱨᱠᱟᱨ ᱠᱷᱟᱱ, ᱤᱧ ᱦᱚᱸ ᱪᱚᱥᱢᱟ ᱵᱟᱹᱧ ᱦᱚᱨᱚᱜ ᱠᱟᱫᱟ, ᱱᱚᱣᱟ ᱪᱚᱥᱢᱟ ᱧᱮᱞ ᱛᱤᱧ ᱫᱤᱥᱟᱹ ᱠᱮᱫᱟ᱾ ᱦᱮᱸ, ᱴᱷᱤᱠ ᱟᱪᱷᱮ᱾ ᱟᱨ ᱪᱚᱥᱢᱟ ᱠᱚ, ᱱᱚᱜᱼᱚᱭ ᱱᱚᱣᱟ ᱫᱷᱟᱨᱮ ᱪᱚᱥᱢᱟ ᱢᱮᱱᱟᱜᱼᱟ, ᱱᱚᱣᱟ ᱫᱷᱟᱨᱮ ᱦᱚᱸ᱾ ᱤᱧ ᱜᱮ ᱪᱚᱥᱢᱟ ᱵᱟᱹᱧ ᱦᱚᱨᱚᱜ ᱠᱟᱫᱟ, ᱟᱹᱜᱩ ᱠᱟᱫᱟᱹᱧ ᱟᱹᱜᱩ ᱫᱚ, ᱟᱫᱚᱧ ᱦᱤᱲᱤᱧ ᱠᱟᱫᱟ᱾ ᱚᱸᱰᱮ ᱦᱚᱨᱮᱠ ᱢᱟᱞ 6 ᱴᱟᱠᱟ᱾ ᱱᱚᱜᱼᱚᱭ ᱜᱟᱹᱰᱤ ᱠᱚ ᱫᱚᱠᱟᱱ ᱠᱟᱜᱼᱟ ᱱᱚᱣᱟ ᱫᱷᱟᱨᱮ᱾ ᱟᱨ ᱵᱟᱵᱩᱞᱟᱞ ᱦᱮᱢᱵᱨᱚᱢ ᱥᱤᱞᱫᱟᱹ ᱫᱤᱥᱚᱢ ᱠᱷᱚᱱᱮ ᱥᱮᱴᱮᱨ ᱟᱠᱟᱱᱟ᱾ ᱢᱟᱞᱟ ᱠᱚ, ᱥᱮᱨᱮᱧ ᱟᱨᱛᱤᱭᱟᱜ ᱠᱩᱲᱤ ᱜᱤᱫᱽᱨᱟᱹ ᱥᱤᱫᱩ ᱠᱟᱹᱱᱦᱩ ᱦᱟᱛᱟᱣ ᱛᱮᱱᱟᱜ ᱡᱤᱱᱤᱥ ᱠᱚ, ᱵᱮᱜᱽ ᱠᱚ, ᱵᱷᱮᱱᱤᱴᱤ ᱵᱮᱜᱽ ᱠᱚ, ᱱᱚᱰᱮ ᱪᱚᱥᱢᱟ ᱫᱚᱠᱟᱱ, ᱵᱟᱦᱟ ᱫᱚᱠᱟᱱ᱾ ᱡᱚᱛᱷᱟᱛ ᱢᱟᱹᱱ ᱢᱟᱱᱚᱛ ᱟᱨ ᱥᱟᱹᱨᱤ ᱥᱟᱨᱡᱚᱢ ᱥᱟᱨᱦᱟᱣ ᱞᱮ ᱪᱟᱞ ᱟᱹᱵᱤᱱᱟ᱾ ᱠᱷᱮᱞᱱᱟ ᱫᱚᱠᱟᱱ᱾ ᱢᱟ ᱮᱱᱠᱷᱟᱱ ᱟᱨ ᱢᱤᱫ ᱜᱷᱟᱹᱲᱤᱡ ᱠᱷᱟᱱ ᱜᱮ ᱱᱮᱣᱛᱟ ᱯᱮᱲᱟ ᱡᱟᱦᱟᱸᱭ ᱠᱚ ᱱᱮᱣᱛᱟ ᱢᱮᱱᱟᱜ ᱠᱚᱣᱟ, ᱱᱚᱣᱟ ᱫᱚ ᱦᱚᱨᱮᱠ ᱢᱟᱞ 10 ᱴᱟᱠᱟ᱾ ᱩᱱᱠᱩᱣᱟᱜ ᱫᱟᱢᱟᱱ ᱠᱟᱛᱷᱟ ᱥᱮ ᱥᱚᱢᱟᱡᱽ ᱤᱫᱤ ᱠᱟᱛᱮ, ᱥᱚᱢᱟᱡᱽ ᱪᱮᱛᱟᱱ ᱛᱮ ᱟᱵᱚᱣᱟᱜ ᱥᱟᱱᱛᱟᱲ ᱥᱚᱢᱟᱡᱽ ᱚᱠᱟ ᱥᱮᱫ ᱵᱚᱱ ᱰᱟᱨᱦᱟᱜ ᱠᱟᱱᱟ, ᱥᱟᱱᱛᱟᱲ ᱥᱚᱢᱟᱡᱽ ᱪᱮᱫ ᱞᱮᱠᱟ ᱢᱮᱱᱟᱜ ᱵᱚᱱᱟ, ᱟᱨ ᱱᱚᱣᱟ ᱢᱤᱱᱤ ᱢᱟᱨᱠᱮᱴ ᱨᱮ ᱫᱟᱬᱟ ᱵᱟᱲᱟ ᱦᱩᱭᱩᱜ ᱠᱟᱱᱟ᱾ ᱱᱚᱜᱼᱚᱭ ᱢᱟᱞᱠᱩᱞᱤ ᱠᱟᱠᱟ᱾ ᱯᱟᱛᱟ ᱰᱟᱹᱦᱤ ᱨᱮᱜᱮ ᱢᱤᱱᱤ ᱢᱟᱨᱠᱮᱴ ᱠᱚ ᱟᱹᱜᱩ ᱠᱟᱜᱼᱟ᱾ ᱱᱚᱣᱟ ᱱᱚᱰᱮ ᱡᱟᱦᱟᱱᱟᱜ ᱠᱚ ᱦᱟᱛᱟᱣ ᱛᱮᱱᱟᱜ ᱢᱮᱱᱟᱜ ᱠᱷᱟᱱ ᱫᱚ᱾ ᱢᱟ ᱵᱟᱠᱷᱟᱱ ᱥᱮᱨᱮᱧ ᱨᱩᱥᱤᱠᱟ ᱡᱩᱫᱤ ᱡᱟᱦᱟᱸᱭ ᱯᱮ ᱥᱮᱴᱮᱨ ᱟᱠᱟᱱᱟ, ᱱᱚᱣᱟ ᱢᱚᱧᱪᱚ ᱥᱮᱫ ᱥᱮ ᱩᱥᱩᱞ ᱯᱤᱸᱰᱟᱹ ᱥᱮᱫ ᱞᱟᱦᱟ ᱦᱤᱡᱩᱜ ᱛᱟᱵᱚᱱ ᱯᱮ᱾ ᱟᱞᱮ ᱢᱤᱫ ᱵᱟᱨ ᱥᱮᱨᱮᱧ ᱟᱨᱛᱤ ᱨᱮᱱᱟᱜ ᱫᱟᱣ ᱞᱮ ᱮᱢ ᱫᱟᱲᱮᱭᱟᱜᱼᱟ᱾ ᱱᱚᱜᱼᱚᱭ ᱠᱷᱮᱞᱱᱟ ᱠᱚ ᱵᱚᱱ ᱧᱟᱢ ᱮᱫᱟ, ᱠᱷᱮᱞᱱᱟ ᱠᱚ ᱦᱟᱛᱟᱣ ᱮᱫᱟ ᱫᱚᱢᱮ᱾ ᱟᱹᱰᱤ ᱡᱟᱹᱥᱛᱤ ᱜᱮ ᱦᱚᱲ ᱠᱚ ᱦᱮᱡ ᱠᱟᱱᱟ᱾ ᱟᱨ ᱱᱚᱜᱼᱚᱭ ᱱᱚᱣᱟ ᱠᱚᱨᱮ ᱫᱚ ᱟᱹᱰᱤ ᱠᱤᱪᱷᱩ ᱤᱥᱤᱱ ᱵᱟᱥᱟᱝ ᱟᱨ ᱡᱤᱞ ᱯᱤᱴᱷᱟᱹ ᱠᱚ ᱧᱟᱢᱚᱜ ᱠᱟᱱᱟ᱾ ᱟᱨ ᱩᱱᱠᱩ ᱫᱚᱠᱚ ᱡᱟᱣᱨᱟ ᱞᱟᱹᱜᱤᱫ ᱠᱟᱱᱟ, ᱯᱚᱨᱚᱵᱽ ᱧᱮᱞ ᱠᱚ ᱪᱟᱞᱟᱣ ᱞᱟᱹᱜᱤᱫ, ᱜᱚᱞᱯᱷᱚ ᱴᱷᱤᱠ ᱫᱟᱠᱚ᱾ ᱱᱚᱛᱮ ᱡᱟᱢᱟ ᱯᱮᱱᱴ ᱦᱚᱸ ᱧᱟᱢᱚᱜ ᱠᱟᱱᱟ ᱱᱚᱣᱟ ᱫᱷᱟᱨᱮ᱾ ᱟᱨ ᱱᱚᱸᱰᱮ ᱡᱤᱞ ᱯᱤᱴᱷᱟᱹ ᱤᱥᱤᱱ ᱵᱟᱥᱟᱝ, ᱟᱨ ᱡᱤᱞ ᱯᱤᱴᱷᱟᱹ ᱠᱚ, ᱡᱤᱞ ᱵᱷᱟᱹᱡᱤ ᱠᱚ, ᱡᱚᱛᱚ ᱠᱤᱪᱷᱩ ᱜᱮ ᱧᱟᱢᱚᱜ ᱠᱟᱱᱟ᱾ ᱡᱚᱛᱚ ᱜᱮ ᱨᱮᱰᱤ ᱠᱟᱛᱮ ᱟᱹᱠᱷᱨᱤᱧ ᱪᱟᱵᱟᱜ ᱠᱟᱱᱟ᱾ ᱱᱚᱸᱰᱮ ᱦᱚᱸ ᱚᱱᱟ ᱨᱮᱱᱟᱜ ᱵᱮᱵᱚᱥᱛᱷᱟ ᱜᱮ᱾ ᱟᱨ ᱱᱚᱣᱟ ᱫᱷᱟᱨᱮ ᱫᱚ ᱱᱚᱜᱼᱚᱭ ᱡᱮ ᱟᱹᱞᱩ ᱠᱚᱯᱮ ᱧᱟᱢ ᱮᱫᱟ, ᱦᱮᱲᱮᱢ ᱟᱹᱞᱩ, ᱱᱚᱛᱮ ᱮᱜᱽᱨᱳᱞ, ᱪᱟᱣᱢᱤᱱ, ᱚᱱᱟ ᱫᱷᱟᱨᱮ, ᱱᱚᱣᱟ ᱫᱷᱟᱨᱮ ᱱᱚᱜᱼᱚᱭ ᱦᱮᱲᱮᱢ ᱟᱹᱞᱩ, ᱯᱩᱸᱰᱟᱜ, ᱦᱟᱱᱟ ᱫᱷᱟᱨᱮ ᱫᱚ ᱟᱨᱟᱜᱟᱜ ᱛᱟᱦᱮᱸ ᱞᱮᱱᱟ᱾ ᱱᱚᱜᱼᱚᱭ ᱱᱚᱣᱟ ᱫᱷᱟᱨᱮ ᱦᱚᱸ ᱱᱚᱜᱼᱚᱭ ᱟᱹᱞᱩ ᱠᱚᱧ ᱧᱟᱢ ᱮᱫᱟ, ᱦᱮᱲᱮᱢ ᱟᱹᱞᱩ᱾ ᱱᱚᱜᱼᱚᱭ ᱱᱚᱣᱟ ᱫᱚ ᱛᱮᱠᱮᱭᱟᱜ ᱦᱮᱲᱮᱢ ᱟᱹᱞᱩ᱾ ᱱᱚᱛᱮ ᱫᱚ ᱥᱩᱫᱷᱩ ᱟᱹᱞᱩ ᱜᱮ, ᱟᱹᱞᱩ ᱛᱮᱠᱮ ᱜᱮ ᱧᱟᱢᱚᱜ ᱠᱟᱱᱟ᱾ ᱯᱤᱠ ᱟᱹᱞᱩ, ᱵᱮᱨᱮᱞ ᱟᱹᱞᱩ, ᱡᱚᱛᱚ ᱞᱮᱠᱟᱱᱟᱜ ᱜᱮ ᱧᱟᱢᱚᱜ ᱠᱟᱱᱟ᱾ ᱟᱪᱪᱷᱟ, ᱟᱪᱪᱷᱟ, ᱟᱨᱟᱜ ᱟᱹᱞᱩ, ᱯᱩᱸᱰ ᱟᱹᱞᱩ᱾ ᱱᱚᱜᱼᱚᱭ ᱫᱟᱬᱟ ᱵᱟᱲᱟᱭᱮᱫᱟᱹᱧ ᱤᱧ ᱜᱮ᱾ ᱟᱨ ᱦᱟᱱᱟ ᱫᱷᱟᱨᱮ ᱦᱚᱸ ᱟᱹᱰᱤ ᱠᱤᱪᱷᱩ ᱫᱚᱠᱟᱱ ᱢᱮᱱᱟᱜᱼᱟ᱾ ᱟᱨ ᱱᱚᱣᱟ ᱫᱷᱟᱨᱮ ᱦᱚᱸ ᱟᱹᱞᱩ ᱫᱚᱠᱟᱱ ᱨᱮ ᱫᱚᱢᱮ ᱵᱷᱤᱲ᱾ ᱱᱚᱣᱟ ᱫᱷᱟᱨᱮ ᱫᱚ ᱥᱩᱫᱷᱩ ᱚᱱᱮ ᱦᱮᱲᱮᱢ ᱟᱹᱞᱩ ᱥᱮ ᱪᱮᱫ ᱟᱹᱞᱩ ᱠᱚ, ᱜᱩᱲ ᱟᱹᱞᱩ ᱠᱚ ᱞᱟᱹᱭᱟ ᱵᱟᱹᱵᱩ᱾ ᱡᱟᱭᱦᱳᱠ ᱟᱨᱠᱤ, ᱡᱟᱦᱟᱸᱴᱟᱜ ᱜᱮᱠᱚ ᱞᱟᱹᱭᱟ, ᱠᱚᱢᱮᱱᱴ ᱠᱟᱛᱮ ᱞᱟᱹᱭ ᱯᱮ ᱪᱮᱫ ᱟᱹᱞᱩ ᱠᱚ ᱞᱟᱹᱭᱟ᱾ ᱱᱚᱣᱟ ᱫᱷᱟᱨᱮ ᱫᱚ ᱥᱩᱫᱷᱩ ᱚᱱᱟ ᱟᱹᱞᱩ ᱫᱚᱠᱟᱱ ᱜᱮ᱾ ᱟᱹᱞᱩ ᱥᱮ ᱪᱮᱫ ᱠᱚ ᱞᱟᱹᱭᱟ, ᱠᱤᱱᱛᱩ ᱟᱞᱮ ᱥᱮᱫ ᱫᱚᱠᱚ ᱞᱟᱹᱭᱟ ᱜᱩᱲ ᱟᱹᱞᱩ, ᱢᱟᱱᱮ ᱦᱮᱲᱮᱢ ᱟᱹᱞᱩ ᱟᱨᱠᱤ, ᱤᱱᱟᱹ ᱜᱮᱠᱚ ᱞᱟᱹᱭᱟ᱾ ᱟᱞᱮ ᱫᱚ ᱛᱮᱠᱮ ᱠᱟᱛᱮ ᱞᱮ ᱡᱚᱢᱟ᱾ ᱟᱨ ᱱᱚᱜᱼᱚᱭ ᱯᱟᱛᱟ ᱮᱱᱮᱡ ᱪᱟᱹᱞᱩ ᱜᱚᱫ ᱟᱠᱟᱱᱟ᱾ ᱟᱨ ᱱᱚᱣᱟ ᱫᱷᱟᱨᱮ ᱛᱮᱦᱚᱸ, ᱱᱚᱣᱟ ᱫᱷᱟᱨᱮ ᱛᱮ ᱞᱮᱸᱜᱟ ᱫᱷᱟᱨᱮ ᱛᱮ ᱵᱟᱹᱧ ᱫᱮᱠᱷᱟᱣ ᱞᱮᱫᱟ, ᱱᱚᱣᱟ ᱫᱷᱟᱨᱮ ᱛᱮᱦᱚᱸ ᱫᱚᱠᱟᱱ ᱢᱮᱱᱟᱜᱼᱟ ᱟᱹᱰᱤ ᱩᱥᱛᱟᱹᱭ ᱜᱮ᱾ ᱟᱨ ᱱᱚᱣᱟ ᱯᱮ ᱧᱮᱧᱟᱢ ᱮᱫᱟ, ᱱᱚᱰᱮ ᱡᱚᱢ ᱠᱚ ᱫᱷᱩᱨᱟᱹᱣ ᱠᱟᱱᱟ᱾ ᱟᱨᱚ ᱱᱚᱰᱮ ᱦᱟᱱᱮ ᱡᱟᱦᱟᱸ ᱴᱷᱮᱱ ᱥᱟᱲᱯᱟ ᱠᱚ ᱟᱹᱠᱷᱨᱤᱧᱮᱫ ᱛᱟᱦᱮᱱᱟ, ᱚᱸᱰᱮᱧ ᱦᱮᱡ ᱮᱱᱟ᱾ ᱚᱸᱰᱮ ᱱᱚᱜᱼᱚᱭ, ᱟᱨ ᱩᱱ ᱥᱚᱢᱚᱭ ᱵᱟᱹᱧ ᱞᱟᱹᱭ ᱞᱮᱫᱟ ᱡᱮ ᱞᱮᱸᱜᱟ ᱥᱮᱫ ᱵᱟᱹᱧ ᱪᱟᱞᱟᱜ ᱠᱟᱱᱟ, ᱚᱱᱟ ᱛᱚ ᱞᱮᱸᱜᱟ ᱥᱮᱫ ᱛᱤᱧ ᱦᱮᱡ ᱮᱱᱟ᱾ ᱟᱨ ᱱᱚᱣᱟᱴᱟᱜ ᱛᱤᱧ ᱪᱟᱞᱟᱣ ᱞᱮᱱᱟ, ᱱᱚᱣᱟᱴᱟᱜ ᱛᱮ᱾ ᱟᱨ ᱱᱤᱛᱚᱜ ᱫᱚ ᱟᱨᱚ ᱱᱚᱛᱮᱧ ᱪᱟᱞᱟᱣ ᱮᱱᱟ, ᱱᱚᱣᱟ ᱫᱷᱟᱨᱮ ᱚᱱᱟ ᱞᱟᱹᱰᱩ ᱫᱚᱠᱟᱱ ᱠᱚᱧ ᱫᱮᱠᱷᱟᱣ ᱞᱮᱜᱼᱟ᱾ ᱱᱤᱛᱚᱜ ᱫᱚ ᱱᱚᱜᱼᱚᱭ ᱯᱟᱛᱟ ᱴᱟᱺᱰᱤᱧ ᱵᱚᱞᱚᱜ ᱠᱟᱱᱟ᱾ ᱱᱤᱛᱚᱜ ᱮᱱᱟᱱ ᱯᱮ ᱧᱮᱞ ᱞᱮᱫᱟ ᱯᱷᱟᱸᱠᱟ ᱯᱷᱟᱸᱠᱟ, ᱱᱤᱛᱚᱜ ᱫᱚ ᱵᱷᱤᱲ ᱜᱚᱫ ᱟᱠᱟᱱᱟ, ᱟᱥᱛᱮ ᱟᱥᱛᱮ ᱦᱚᱲ ᱠᱚᱠᱚ ᱦᱤᱡᱩᱜ ᱠᱟᱱᱟ᱾ ᱟᱨ ᱱᱚᱜᱼᱚᱭ ᱯᱟᱛᱟ ᱮᱱᱮᱡ ᱯᱨᱟᱭ ᱪᱟᱹᱞᱩ ᱜᱚᱫ ᱟᱠᱟᱱᱟ᱾ ᱟᱨ ᱥᱴᱮᱡᱽ ᱨᱮᱦᱚᱸ ᱯᱨᱳᱜᱨᱟᱢ ᱦᱩᱭᱩᱜ ᱠᱟᱱ ᱜᱮᱭᱟ᱾ ᱟᱨ ᱱᱩᱠᱩ ᱦᱚᱲ ᱯᱮ ᱧᱮᱞᱮᱫ ᱠᱚᱜᱮᱭᱟ, ᱦᱤᱡᱩᱜ ᱠᱟᱱ ᱜᱮᱭᱟ ᱠᱚ᱾ ᱟᱨ ᱚᱸᱰᱮ ᱯᱟᱛᱟ ᱮᱱᱮᱡ ᱪᱟᱹᱞᱩ ᱟᱠᱟᱱᱟ᱾ ᱛᱚ, ᱱᱚᱜᱼᱚᱭ ᱯᱮ ᱧᱮᱞᱮᱫ ᱠᱚᱣᱟ, ᱱᱚᱜᱼᱚᱭ ᱟᱹᱠᱷᱨᱤᱧ ᱠᱚ ᱟᱹᱜᱩ ᱠᱟᱜᱼᱟ᱾ ᱱᱚᱣᱟ ᱠᱚᱨᱮ ᱵᱮᱥᱤᱨ ᱵᱷᱟᱜᱽ ᱜᱮ᱾ ᱱᱚᱣᱟ ᱪᱮᱫ ᱠᱚ ᱞᱟᱹᱭᱟ ᱵᱟᱹᱧ ᱵᱟᱲᱟᱭᱟ, ᱠᱚᱢᱮᱱᱴ ᱠᱟᱛᱮ ᱞᱟᱹᱭ ᱯᱮ᱾ ᱱᱚᱜᱼᱚᱭ ᱡᱟᱦᱟᱸᱭ ᱠᱚ ᱫᱚᱨᱠᱟᱨ ᱠᱷᱟᱱ ᱫᱚ ᱱᱚᱝᱠᱟ ᱜᱮ ᱯᱟᱛᱟ ᱠᱚ ᱠᱟᱹᱴᱤᱡ ᱫᱟᱬᱟᱱ ᱛᱟᱵᱚᱱ ᱯᱮ, ᱧᱟᱢᱟᱯᱮ᱾ ᱟᱨ ᱱᱚᱜᱼᱚᱭ ᱨᱟᱱ ᱠᱚ, ᱪᱮᱫ ᱨᱟᱱ ᱠᱚᱪᱚᱝ ᱱᱚᱸᱰᱮ ᱯᱮ ᱧᱟᱢ ᱮᱫᱟ᱾ ᱱᱚᱜᱼᱚᱭ ᱟᱨᱚ ᱱᱚᱸᱰᱮ ᱦᱚᱸ ᱟᱞᱮ ᱫᱚ ᱦᱚᱞᱟᱜ ᱞᱮ ᱞᱟᱹᱭᱟ᱾ ᱟᱨ ᱱᱚᱣᱟ ᱠᱚ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱫᱷᱟᱨᱮ ᱡᱷᱩᱲᱤ, ᱱᱚᱜᱼᱚᱭ ᱦᱩᱰᱤᱧ ᱦᱩᱰᱤᱧ ᱪᱮᱫ ᱡᱷᱩᱲᱤ ᱠᱚ ᱞᱟᱹᱭᱟ ᱵᱟᱹᱧ ᱵᱟᱲᱟᱭᱟ᱾ ᱱᱚᱜᱼᱚᱭ ᱜᱮᱸᱫᱟᱜ ᱫᱚᱠᱟᱱ ᱱᱚᱣᱟ ᱫᱷᱟᱨᱮ, ᱟᱨ ᱚᱱᱟ ᱫᱷᱟᱨᱮ ᱫᱚ ᱥᱴᱮᱡᱽ, ᱚᱱᱟ ᱛᱟᱭᱚᱢ ᱫᱷᱟᱨᱮ ᱵᱤᱱ ᱧᱟᱢ ᱮᱫᱟ᱾ ᱱᱚᱜᱼᱚᱭ ᱡᱤᱞᱟᱹᱯᱤ ᱠᱚᱠᱚ ᱨᱮᱰᱤ ᱠᱟᱜᱼᱟ᱾ ᱟᱨ ᱱᱚᱣᱟ ᱫᱚ ᱠᱷᱚᱭᱮᱨᱯᱟᱲᱤ ᱢᱳᱲ ᱥᱮᱫ ᱨᱟᱥᱛᱟ ᱫᱚ ᱩᱰᱩᱠᱚᱜ ᱠᱟᱱᱟ, ᱱᱚᱰᱮ ᱠᱷᱚᱭᱮᱨᱯᱟᱲᱤ ᱯᱟᱛᱟ ᱴᱟᱺᱰᱤ ᱠᱷᱚᱱᱟᱜ᱾ ᱟᱨ ᱱᱚᱜᱼᱚᱭ ᱱᱚᱣᱟ ᱫᱷᱟᱨᱮ ᱯᱮ ᱧᱟᱢ ᱮᱫᱟ, ᱱᱚᱣᱟ ᱫᱷᱟᱨᱮ ᱦᱚᱸ ᱱᱚᱜᱼᱚᱭ ᱟᱨ ᱱᱚᱣᱟ ᱫᱷᱟᱨᱮ ᱯᱩᱛᱷᱤ ᱫᱚᱠᱟᱱ ᱠᱚ᱾ ᱱᱚᱰᱮ ᱞᱟᱹᱰᱩ ᱫᱚᱠᱟᱱ ᱠᱚᱠᱚ ᱛᱮᱭᱟᱨ ᱮᱫᱟ᱾ ᱱᱚᱣᱟ ᱦᱩᱭᱩᱜ ᱠᱟᱱᱟ ST publication ᱯᱩᱛᱷᱤ ᱫᱚᱠᱟᱱ᱾ ᱱᱚᱣᱟ ᱠᱚ ᱧᱟᱢ ᱮᱫᱟ ᱠᱷᱚᱭᱮᱨᱯᱟᱲᱤ ᱨᱮᱱᱟᱜ ᱜᱮ᱾ ᱟᱨ ᱱᱚᱣᱟ ᱦᱩᱭᱩᱜ ᱠᱟᱱᱟ ᱢᱩᱲᱠᱩᱢ ᱠᱚᱫᱢᱟᱜᱚᱲ ᱞᱟᱹᱰᱩ ᱫᱚᱠᱟᱱ᱾ ᱟᱥᱛᱮ, ᱱᱚᱣᱟ ᱟᱹᱰᱤ ᱟᱥᱛᱮ ᱨᱟᱥᱛᱟ ᱵᱷᱤᱲ ᱠᱟᱱᱟ, ᱱᱚᱣᱟ ᱠᱚ ᱧᱟᱢ ᱮᱫᱟ᱾ ᱟᱨ ᱱᱚᱜᱼᱚᱭ ᱠᱚ ᱦᱤᱡᱩᱜ ᱠᱟᱱᱟ ᱡᱚᱛᱚ ᱢᱮᱱ ᱨᱳᱰ ᱠᱷᱚᱱᱟᱜ ᱡᱚᱛᱚ ᱛᱟᱲᱟᱢ ᱛᱟᱲᱟᱢ ᱛᱮ᱾ ᱱᱩᱠᱩ ᱠᱚ ᱧᱟᱢ ᱠᱚᱣᱟ ᱟᱹᱰᱤ ᱡᱳᱨ ᱨᱟᱥᱛᱟ ᱯᱮᱨᱮᱡ ᱦᱚᱲ᱾ ᱟᱨ ᱤᱧ ᱫᱚ ᱜᱚᱰᱟ ᱥᱮᱫ ᱠᱷᱚᱱᱟᱜ ᱱᱚᱜᱼᱚᱭ ᱨᱩᱣᱟᱹᱲ ᱠᱟᱹᱱᱟᱹᱧ᱾ ᱟᱨ ᱱᱚᱜᱼᱚᱭ ᱤᱧ ᱛᱟᱲᱟᱢ ᱠᱟᱫ ᱜᱮᱭᱟ᱾ ᱦᱟᱱᱟ ᱫᱷᱟᱨᱮ ᱠᱷᱚᱱᱟᱜ ᱠᱚ ᱦᱤᱡᱩᱜ ᱠᱟᱱᱟ ᱟᱨ ᱱᱚᱣᱟ ᱫᱷᱟᱨᱮ ᱠᱷᱚᱱᱟᱜ ᱦᱚᱸ᱾ ᱥᱟᱱᱟᱢ ᱠᱚᱜᱮ ᱡᱚᱦᱟᱨ᱾ ᱦᱟᱱᱟ ᱫᱷᱟᱨᱮ ᱢᱤᱫᱴᱟᱝ ᱨᱟᱥᱛᱟ ᱢᱮᱱᱟᱜᱼᱟ, ᱦᱟᱱᱟ ᱫᱷᱟᱨᱮ᱾ ᱴᱟᱺᱰᱤ ᱨᱮ᱾ ᱱᱚᱜᱼᱚᱭ᱾ ᱛᱮᱦᱮᱧ ᱫᱚ ᱦᱩᱭᱩᱜ ᱠᱟᱱᱟ ᱥᱤᱫᱩ ᱠᱟᱹᱱᱦᱩ ᱩᱭᱦᱟᱹᱨ ᱧᱩᱢ ᱵᱟᱭᱥᱤ᱾ ᱟᱨ ᱱᱚᱜᱼᱚᱭ ᱚᱱᱛᱮ ᱨᱮ ᱢᱤᱫᱴᱟᱝ ᱛᱷᱟᱱ ᱢᱮᱱᱟᱜᱼᱟ᱾ ᱚᱱᱟᱜᱮ ᱵᱟᱹᱧ ᱪᱟᱞᱟᱣ ᱥᱮᱴᱮᱨ ᱞᱮᱱᱠᱷᱟᱱ ᱵᱟᱹᱧ ᱞᱟᱹᱭ ᱫᱟᱲᱮᱭᱟᱜ ᱠᱟᱱᱟ ᱪᱮᱫ ᱛᱷᱟᱱ ᱢᱮᱱᱟᱜᱼᱟ᱾ ᱡᱚᱛᱚ ᱦᱚᱲ ᱜᱮᱠᱚ ᱪᱟᱞᱟᱜ ᱠᱟᱱᱟ, ᱤᱧ ᱦᱚᱸᱧ ᱪᱟᱞᱟᱜ ᱠᱟᱱᱟ᱾ ᱟᱨ ᱱᱚᱜᱼᱚᱭ ᱯᱮ ᱧᱟᱢ ᱮᱫᱟ, ᱪᱟᱞᱟᱜ ᱠᱟᱹᱱᱟᱹᱧ ᱤᱧ ᱦᱚᱸ᱾ ᱱᱚᱸᱰᱮ ᱛᱷᱟᱱ ᱢᱮᱱᱟᱜᱼᱟ, ᱱᱚᱸᱰᱮ ᱛᱷᱟᱱᱤᱧ ᱪᱟᱞᱟᱜ ᱠᱟᱹᱱᱟᱹᱧ᱾ ᱱᱩᱠᱩ ᱯᱮ ᱧᱮᱞ ᱧᱟᱢᱮᱫ ᱠᱚᱣᱟ, ᱛᱷᱟᱱ ᱠᱚ ᱦᱮᱡ ᱞᱮᱱᱟ, ᱡᱚᱦᱟᱨ ᱦᱚᱴᱚ ᱠᱟᱜ ᱠᱟᱱᱟ ᱠᱚ᱾ ᱚᱱᱟ ᱦᱩᱭᱩᱜ ᱠᱟᱱᱟ ᱵᱚᱸᱜᱟ ᱛᱷᱟᱱ᱾ ᱚᱱᱟ ᱦᱩᱭᱩᱜ ᱠᱟᱱᱟ ᱥᱟᱱᱛᱟᱞ ᱵᱤᱫᱽᱨᱳᱦᱤᱨ ᱢᱚᱦᱟᱱᱟᱭᱚᱠ ᱵᱤᱨ ᱥᱤᱫᱩ ᱢᱩᱨᱢᱩ᱾ ᱱᱚᱜᱼᱚᱭ ᱯᱩᱨᱟᱹ ᱤᱭᱟᱹ ᱠᱚ ᱧᱮᱞ ᱞᱮᱫ ᱛᱮ, 1855-56 ᱵᱤᱫᱽᱨᱳᱦᱚ ᱦᱩᱭ ᱞᱮᱱᱟ᱾ ᱱᱚᱣᱟ ᱫᱚ ᱵᱮᱱᱟᱣ ᱞᱮᱱᱟ 1989, 14 ᱱᱚᱵᱷᱮᱢᱵᱚᱨ᱾ ᱟᱨ ᱱᱚᱣᱟ ᱫᱷᱟᱨᱮ ᱨᱮᱱᱟᱜ, ᱱᱚᱣᱟ ᱫᱷᱟᱨᱮ ᱢᱟᱨᱟᱝ ᱵᱩᱨᱩ ᱛᱷᱟᱱ ᱞᱮᱸᱜᱟ ᱫᱷᱟᱨᱮ ᱫᱚ, ᱟᱨ ᱡᱚᱡᱚᱢ ᱫᱷᱟᱨᱮ ᱫᱚ ᱥᱤᱫᱩ ᱢᱩᱨᱢᱩᱣᱟᱜ ᱥᱴᱮᱪᱩ ᱢᱮᱱᱟᱜᱼᱟ, ᱢᱩᱨᱛᱤ᱾ ᱟᱨ ᱱᱚᱜᱼᱚᱭ ᱪᱤᱨ ᱦᱤᱯᱤᱲ, ᱱᱚᱰᱮ ᱪᱤᱨ ᱠᱚ ᱦᱤᱯᱤᱲ ᱠᱟᱜᱼᱟ, ᱩᱰᱟᱹᱣ ᱠᱟᱫᱟ ᱠᱚ᱾ ᱟᱨ ᱱᱚᱣᱟ ᱫᱚ ᱦᱩᱭᱩᱜ ᱠᱟᱱᱟ ᱠᱷᱚᱭᱮᱨ ᱯᱟᱦᱟᱲᱤ, ᱥᱟᱨᱮᱝᱜᱟ, ᱵᱟᱸᱠᱩᱲᱟ᱾ ᱟᱨ ᱱᱚᱜᱼᱚᱭ ᱤᱧ ᱱᱚᱛᱮ ᱛᱚ ᱱᱚᱜᱼᱚᱭ ᱟᱨᱚ ᱟᱭᱢᱟ ᱦᱚᱲ ᱠᱚ ᱦᱤᱡᱩᱜ ᱠᱟᱱᱟ ᱱᱚᱝᱠᱟ ᱛᱮᱜᱮ ᱧᱮᱧᱮᱞ᱾ ᱟᱨ ᱱᱚᱰᱮ ᱪᱷᱚᱵᱤ ᱦᱚᱸᱠᱚ ᱛᱩᱞᱟᱹᱜ ᱠᱟᱱᱟ᱾ ᱤᱧ ᱦᱚᱸ ᱱᱚᱜᱼᱚᱭ ᱱᱚᱸᱰᱮ ᱛᱩᱞᱟᱹᱣ ᱠᱟᱛᱮ ᱜᱮ ᱟᱫᱚ ᱱᱚᱜᱼᱚᱭ ᱟᱨᱚ ᱚᱱᱛᱮ ᱜᱤᱧ ᱛᱟᱲᱟᱢ ᱠᱟᱜᱼᱟ ᱯᱟᱛᱟ ᱰᱟᱹᱦᱤ ᱥᱮᱫ᱾ ᱟᱨ ᱱᱚᱜᱼᱚᱭ ᱥᱟᱱᱟᱢ ᱠᱚᱠᱚ ᱛᱟᱲᱟᱢ ᱠᱟᱜᱼᱟ, ᱱᱚᱜᱼᱚᱭ ᱯᱮ ᱧᱮᱞ ᱠᱚᱣᱟ, ᱞᱟᱦᱟᱛᱮᱱ ᱠᱚᱫᱚ ᱠᱚ ᱞᱟᱦᱟᱭᱮᱱᱟ ᱦᱟᱱᱮ ᱦᱟᱱᱛᱮ᱾ ᱴᱷᱤᱠ ᱜᱮᱭᱟ, ᱟᱫᱚ ᱵᱞᱚᱜ ᱵᱮᱥᱤ ᱵᱟᱝ ᱢᱟᱨᱟᱝ ᱠᱟᱛᱮ, ᱱᱚᱣᱟᱴᱟᱜ ᱵᱞᱚᱜ ᱫᱚ ᱱᱚᱸᱰᱮ ᱜᱮ, ᱟᱨᱚ ᱫᱚᱦᱲᱟ ᱟᱨ ᱢᱤᱫᱴᱟᱝ ᱵᱞᱚᱜ ᱥᱩᱴ ᱦᱩᱭᱩᱜᱼᱟ, ᱟᱨ ᱚᱱᱟᱴᱟᱜ ᱧᱮᱞ ᱛᱟᱵᱚᱱ ᱯᱮ᱾ ᱴᱷᱤᱠ ᱜᱮᱭᱟ, ᱛᱟᱦᱚᱞᱮ ᱥᱟᱱᱟᱢ ᱜᱟᱛᱮ ᱠᱚ, ᱱᱟᱯᱟᱭ ᱜᱮ ᱛᱟᱦᱮᱱ ᱛᱟᱵᱚᱱ ᱯᱮ᱾ ᱴᱷᱤᱠ ᱜᱮᱭᱟ᱾